ᱢᱟ, ᱟᱹᱰᱤ ᱰᱤᱥᱴᱟᱵ ᱠᱮᱜᱼᱟ᱾ Hello, check. Hello, check. Hello, check. Hello. Let's turn the marquee. ᱟᱹᱠᱤᱱᱟᱜ ᱧᱩᱛᱩᱢ ᱴᱤᱢ ᱥᱮᱴᱮᱨ ᱟᱠᱟᱱᱟ᱾ ᱟᱨ ᱠᱤᱪᱷᱩ ᱜᱟᱱ ᱠᱟᱛᱷᱟ ᱟᱹᱠᱤᱱ ᱥᱟᱞᱟᱜ ᱦᱚᱸ ᱛᱟᱦᱮᱱᱟ, ᱢᱮᱱᱠᱷᱟᱱ ᱴᱤᱢ ᱯᱷᱟᱭᱱᱟᱞ ᱛᱮ ᱥᱮᱴᱮᱨ ᱟᱠᱟᱱᱟ, ᱢᱤᱫᱴᱮᱱ ᱞᱩᱡᱤᱝ ᱯᱷᱟᱭᱱᱟᱞ᱾ ᱟᱹᱵᱤᱱᱟᱜ ᱡᱟᱦᱟᱸ ᱴᱤᱢ ᱛᱮᱦᱮᱧ ᱵᱤᱱ ᱥᱮᱴᱮᱨ ᱟᱠᱟᱱᱟ, ᱟᱨ ᱱᱚᱣᱟ ᱢᱤᱫᱴᱮᱱ ᱫᱟᱣ ᱦᱩᱭ ᱫᱟᱲᱮᱭᱟᱜᱼᱟ ᱟᱹᱵᱤᱱᱟᱜ᱾ ᱛᱚ ᱟᱹᱵᱤᱱᱟᱜ ᱴᱤᱢ ᱚᱠᱟ ᱞᱮᱠᱟ ᱵᱤᱱ ᱥᱮᱴᱮᱨ? ᱥᱴᱟᱨ ᱯᱞᱮᱭᱟᱨ ᱢᱮᱱᱟᱜ ᱯᱮᱭᱟ, ᱟᱨ ᱪᱮᱫ ᱵᱤᱱ ᱢᱮᱱᱟ ᱛᱮᱦᱮᱧ ᱟᱹᱵᱤᱱᱟᱜ ᱡᱟᱦᱟᱸ ᱥᱟᱯᱲᱟᱣ ᱴᱤᱢ ᱞᱟᱹᱜᱤᱫ ᱛᱮ? ᱮᱱᱮᱡ ᱨᱮᱢᱟ ᱦᱟᱨ ᱡᱤᱛ ᱢᱮᱱᱟᱜ ᱜᱮᱭᱟ, ᱛᱚ ᱵᱟᱨᱭᱟ ᱴᱤᱢ ᱠᱷᱚᱱᱟᱜ ᱢᱤᱫᱴᱟᱝ ᱜᱮ ᱫᱟᱲᱮᱭᱟᱜᱼᱟ, ᱢᱤᱫᱴᱟᱝ ᱵᱟᱝ᱾ ᱛᱚ ᱚᱱᱟ ᱵᱷᱤᱛᱤᱨ ᱨᱮ ᱠᱤᱪᱷᱩ ᱟᱹᱲᱤᱥ ᱟᱹᱯᱟᱹᱲᱤᱥ ᱵᱟᱝ ᱫᱚᱦᱚ ᱠᱟᱛᱮ ᱱᱚᱝᱠᱟ ᱜᱮ᱾ ᱦᱮᱞᱳ, ᱡᱚᱛᱚ᱾ ᱟᱹᱰᱤ ᱞᱮᱠᱟᱱ ᱠᱷᱮᱞᱳᱰᱤᱭᱟᱹ ᱥᱚᱦᱚᱡ ᱨᱮ ᱜᱚᱰᱟ ᱨᱮ ᱵᱟᱝᱵᱚᱱ ᱧᱮᱞ ᱠᱚᱣᱟ᱾ ᱛᱮᱦᱮᱧ ᱨᱟᱱᱤᱝ ᱴᱟᱭᱜᱟᱨ ᱜᱳᱯᱤᱱᱟᱛᱷᱯᱩᱨ ᱨᱮᱭᱟᱜ ᱜᱚᱰᱟ ᱨᱮ ᱱᱩᱠᱤᱱ ᱥᱴᱟᱨ ᱯᱞᱮᱭᱟᱨ ᱛᱮᱦᱮᱧ ᱵᱚᱱ ᱧᱟᱢ ᱟᱠᱟᱫ ᱠᱤᱱᱟ᱾ ᱜᱳᱨᱟᱪᱟᱸᱫ ᱢᱟᱨᱰᱤ ᱥᱟᱞᱟᱜ ᱠᱤᱪᱷᱩ ᱜᱟᱱ ᱜᱟᱞᱚᱪ ᱟᱨᱦᱚᱸ ᱜᱮ ᱛᱟᱦᱮᱱᱟ᱾ ᱛᱚ ᱜᱳᱨᱟᱪᱟᱸᱫ ᱢᱟᱨᱰᱤ ᱜᱚᱢᱠᱮ, ᱡᱟᱦᱟᱸᱭ ᱡᱮ ISL ᱟᱨ ᱵᱟᱝᱢᱟ ᱦᱤᱨᱳ ᱤᱱᱰᱤᱭᱟᱱ ᱥᱩᱯᱟᱨ ᱞᱤᱜᱽ ᱞᱮᱠᱟᱱ ᱢᱮᱪ ᱨᱮ ᱟᱹᱵᱤᱱ ᱥᱚᱫᱚᱨ ᱟᱠᱟᱫᱼᱟ, ᱯᱷᱩᱴᱵᱚᱞ ᱨᱮᱭᱟᱜ ᱡᱮᱜᱮᱛ ᱨᱮ ᱢᱤᱫᱴᱮᱱ ᱪᱚᱨᱪᱤᱛ ᱠᱷᱮᱞᱳᱰᱤᱭᱟᱹ, ᱦᱩᱱᱟᱹ ᱪᱟᱢᱠᱟᱣ ᱟᱠᱟᱫ ᱵᱤᱱ ᱜᱚᱴᱟ ᱢᱚᱭᱫᱟᱱ᱾ ᱟᱨ ᱛᱮᱦᱮᱧ ᱱᱚᱣᱟ ᱜᱚᱰᱟ ᱨᱮ ᱟᱹᱵᱤᱱ ᱯᱟᱦᱴᱟ ᱠᱷᱚᱱ ᱫᱚᱨᱥᱚᱠ ᱢᱤᱫᱴᱮᱱ ᱵᱟᱨᱭᱟ ᱜᱳᱞ ᱫᱚ ᱦᱟᱸᱜ ᱧᱮᱞ ᱥᱟᱱᱟ ᱠᱚᱣᱟ᱾ ᱛᱚ ᱚᱱᱟ ᱜᱳᱞ ᱡᱟᱦᱟᱸ ᱫᱚᱨᱥᱚᱠ ᱠᱚᱣᱟᱜ ᱪᱟᱦᱚᱛ ᱢᱮᱱᱟᱜᱼᱟ ᱡᱮ ᱟᱹᱵᱤᱱ ᱯᱟᱦᱴᱟ ᱠᱷᱚᱱ ᱠᱤᱪᱷᱩ ᱜᱟᱱ ᱜᱳᱞᱚᱜ ᱢᱟ, ᱚᱱᱟ ᱟᱸᱥ ᱟᱹᱵᱤᱱ ᱛᱮᱦᱮᱧ ᱵᱤᱱ ᱯᱩᱨᱟᱹᱣᱟ ᱢᱮᱱᱛᱮ ᱵᱤᱱ ᱩᱭᱦᱟᱹᱨᱮᱜᱼᱟ ᱪᱮ ᱵᱟᱝ ᱜᱮ? ᱯᱩᱨᱟᱹᱣ ᱟᱹᱞᱤᱧ ᱢᱮᱱᱛᱮ ᱞᱤᱧ ᱩᱭᱦᱟᱹᱨᱮᱫ᱾ ᱫᱚᱨᱥᱚᱠ ᱠᱚ ᱩᱱᱟᱹᱜ ᱠᱚ ᱥᱟᱨᱦᱟᱣ ᱞᱤᱧᱟ, ᱛᱚ ᱩᱱᱠᱩ ᱠᱚᱦᱚᱸ ᱟᱹᱞᱤᱧ ᱯᱨᱚᱛᱤ ᱡᱟᱦᱟᱸ ᱛᱤᱱᱟᱹᱜ ᱩᱢᱤᱫ ᱠᱚ ᱫᱚᱦᱚ ᱠᱟᱜᱼᱟ, ᱚᱱᱟ ᱡᱤᱱᱤᱥᱴᱟ ᱟᱠᱚ ᱥᱟᱢᱟᱝ ᱨᱮ ᱞᱤᱧ ᱟᱹᱜᱩᱭᱟ᱾ ᱟᱹᱰᱤ ᱥᱟᱨᱦᱟᱣ, ᱵᱮᱥᱴ ᱚᱯᱷ ᱞᱟᱠ ᱞᱤᱧ ᱢᱮᱛᱟ ᱵᱤᱱᱟ, ᱜᱳᱞ ᱫᱟᱜᱟᱣ ᱠᱟᱛᱮ ᱟᱞᱮ ᱠᱚ ᱨᱟᱹᱥᱠᱟᱹ ᱦᱚᱪᱚ ᱞᱮᱵᱤᱱ᱾ ᱛᱚᱵᱮ ᱥᱩᱠᱞᱟᱞ ᱢᱟᱨᱰᱤ ᱜᱚᱢᱠᱮ, ᱯᱷᱩᱴᱵᱚᱞ ᱨᱮᱭᱟᱜ ᱡᱮᱜᱮᱛ ᱨᱮ ᱟᱹᱵᱤᱱ ᱢᱚᱦᱟᱵᱷᱟᱨᱚᱛ ᱨᱤᱱ ᱚᱨᱡᱩᱱ ᱥᱟᱞᱟᱜ ᱟᱹᱵᱤᱱᱟᱜ ᱠᱟᱴᱟ ᱠᱷᱚᱱ ᱡᱟᱦᱟᱸ ᱵᱚᱞ ᱥᱮᱱᱚᱜᱼᱟ, ᱥᱟᱨ ᱞᱮᱠᱟ ᱛᱟᱵᱚᱜᱼᱟ᱾ ᱛᱚ ᱛᱮᱦᱮᱧ ᱚᱱᱟ ᱥᱩᱴᱤᱝ ᱧᱮᱞ ᱞᱟᱹᱜᱤᱫ ᱦᱚᱸ ᱫᱚᱨᱥᱚᱠ ᱛᱟᱺᱜᱤ ᱛᱟᱲᱟᱜ ᱨᱮ ᱢᱮᱱᱟᱜ ᱠᱚᱣᱟ᱾ ᱟᱹᱵᱤᱱ ᱯᱟᱦᱴᱟ ᱠᱷᱚᱱ ᱛᱤᱱᱟᱹᱜ ᱪᱮᱥᱴᱟ ᱛᱟᱦᱮᱱᱟ ᱛᱮᱦᱮᱧᱟᱜ ᱢᱮᱪ ᱨᱮ ᱜᱳᱞ ᱞᱟᱹᱜᱤᱫ ᱛᱮ? ᱟᱹᱞᱤᱧ ᱦᱚᱸᱞᱤᱧ ᱩᱭᱦᱟᱹᱨᱟ ᱡᱮ ᱱᱟᱯᱟᱭ ᱛᱮᱜᱮ ᱱᱚᱣᱟ ᱯᱷᱟᱭᱱᱟᱞ ᱞᱮ ᱮᱱᱮᱡᱟ ᱢᱮᱱᱛᱮ᱾ ᱡᱟᱦᱟᱸᱭ ᱴᱤᱢ ᱜᱮ ᱨᱟᱠᱟᱵᱟᱭ, ᱡᱮ ᱟᱹᱞᱤᱧ ᱞᱤᱧ ᱩᱭᱦᱟᱹᱨᱟ, ᱟᱞᱮ ᱜᱮᱞᱮ ᱫᱟᱲᱮᱭᱟᱜᱼᱟ, ᱚᱱᱠᱟ ᱫᱚ ᱵᱟᱝᱟ᱾ ᱵᱟᱨᱭᱟ ᱴᱤᱢ ᱠᱤᱱ ᱨᱟᱠᱟᱵ ᱠᱟᱱᱟ, ᱩᱱᱠᱤᱱ ᱵᱟᱱᱟᱨ ᱜᱮ ᱫᱟᱲᱮᱭᱟᱜ ᱠᱚ ᱪᱮᱥᱴᱟᱭᱟ, ᱠᱤᱱᱛᱩ ᱵᱟᱱᱟᱨ ᱫᱚ ᱵᱟᱹᱠᱤᱱ ᱫᱟᱲᱮᱭᱟᱜᱼᱟ, ᱢᱤᱫᱴᱤᱡ ᱜᱮ ᱫᱟᱲᱮᱭᱟᱜᱼᱟ᱾ ᱮᱱᱠᱷᱟᱱ ᱟᱹᱞᱤᱧ ᱦᱚᱸ ᱡᱟᱦᱟᱸ ᱞᱤᱧ ᱯᱨᱚᱵᱷᱟᱥ ᱥᱟᱨ ᱡᱟᱦᱟᱸᱭ ᱢᱮᱱ ᱠᱮᱭᱟ, ᱡᱟᱦᱟᱸ ᱞᱮᱠᱟ ᱟᱹᱞᱤᱧ ᱢᱟᱲᱟᱝ ᱠᱷᱮᱞᱮᱫ ᱛᱟᱦᱮᱸᱫ, ᱛᱚ ᱚᱱᱠᱟ ᱤᱭᱟᱹ ᱨᱮ ᱵᱟᱹᱱᱩᱜ ᱞᱤᱧᱟ, ᱢᱟᱱᱮ ᱣᱟᱨᱢ ᱟᱯ ᱯᱨᱮᱠᱴᱤᱥ ᱨᱮ ᱵᱟᱹᱱᱩᱜ ᱞᱤᱧᱟ᱾ ᱡᱟᱦᱟᱸ ᱛᱤᱱᱟᱹᱜ ᱞᱤᱧ ᱫᱟᱲᱮᱭᱟᱜᱼᱟ, ᱤᱱᱟᱹ ᱨᱮᱦᱚᱸ ᱫᱮᱠᱷᱟᱣ ᱫᱟᱲᱮᱭᱟᱜᱼᱟ᱾ ᱱᱤᱛᱚᱜ ᱞᱤᱧ ᱫᱮᱠᱷᱟᱣ ᱮᱫᱟ ᱯᱷᱟᱭᱱᱟᱞ ᱮᱱᱮᱡ ᱨᱮ᱾ ᱥᱟᱨᱦᱟᱣ ᱵᱤᱱᱟᱞᱤᱧ᱾ ᱠᱟᱛᱷᱟ ᱨᱮᱜᱮ ᱢᱮᱱᱟᱜᱼᱟ ᱦᱤᱱᱫᱤ ᱨᱮ कि काम ऐसा करो कि नाम बन जाए, ना नाम ऐसा बनाओ कि नाम सुनते ही काम बन जाए। ᱛᱚ ᱠᱟᱛᱷᱟ ᱨᱮᱜᱮ ᱱᱚᱣᱟ ᱢᱮᱱᱟᱜᱼᱟ᱾ ᱛᱚ ᱡᱟᱦᱟᱸ ᱠᱟᱛᱷᱟ ᱵᱚᱱ ᱢᱮᱱᱮᱫ ᱛᱟᱦᱮᱸᱱ ᱡᱮ ᱧᱩᱛᱩᱢ, ᱠᱟᱹᱢᱤ ᱱᱚᱝᱠᱟ ᱠᱟᱹᱢᱤ ᱢᱮ ᱧᱩᱛᱩᱢ ᱵᱮᱱᱟᱜ ᱢᱟ, ᱟᱨ ᱵᱟᱝᱠᱷᱟᱱ ᱧᱩᱛᱩᱢ ᱱᱚᱝᱠᱟ ᱵᱮᱱᱟᱣ ᱢᱮ ᱧᱩᱛᱩᱢ ᱟᱸᱡᱚᱢ ᱥᱟᱶᱛᱮ ᱠᱟᱹᱢᱤ ᱵᱮᱱᱟᱜ ᱢᱟ᱾ ᱛᱚ ᱧᱩᱛᱩᱢ ᱱᱚᱝᱠᱟ ᱯᱮ ᱵᱮᱱᱟᱣ ᱟᱠᱟᱫᱼᱟ, ᱦᱩᱭ ᱫᱟᱲᱮᱭᱟᱜᱼᱟ ᱟᱯᱮᱭᱟᱜ ᱧᱩᱛᱩᱢ ᱟᱯᱮᱭᱟᱜ ᱠᱟᱹᱢᱤ ᱞᱟᱹᱜᱤᱫ ᱛᱮ ᱢᱤᱫᱴᱟᱝ ᱱᱟᱣᱟ ᱥᱚᱯᱷᱚᱞᱚᱛᱟ ᱟᱹᱜᱩ ᱫᱟᱲᱮᱭᱟᱜᱼᱟ᱾ ᱛᱚ ᱵᱤᱱ ᱜᱟᱞᱚᱪ ᱫᱚ ᱤᱱᱟᱹᱜ ᱜᱮ ᱛᱟᱦᱮᱱᱟ᱾ ᱵᱮᱥᱴ ᱚᱯᱷ ᱞᱟᱠ ᱫᱟᱨᱟᱭ ᱢᱮᱪ ᱞᱟᱹᱜᱤᱫ᱾ Thank you.